ᱡᱚᱦᱟᱨ ᱜᱮ, ᱤᱧ ᱜᱮ ᱨᱤᱢᱟᱱ ᱥᱚᱨᱮᱱ, ᱟᱨ ᱢᱤᱫᱴᱮᱡ ᱵᱷᱤᱰᱤᱭᱳ ᱨᱮ ᱛᱟᱝ ᱫᱟᱨᱟᱢᱮᱫ ᱵᱚᱱ ᱠᱟᱱᱟ᱾ ᱡᱤᱭᱚᱱ ᱨᱮᱭᱟᱜ ᱟᱹᱰᱤ ᱩᱛᱟᱹᱨ ᱤᱢᱯᱚᱨᱴᱮᱱᱴ ᱩᱢᱮᱨ ᱫᱚ ᱦᱩᱭᱩᱜ ᱠᱟᱱᱟ 16 ᱵᱚᱪᱷᱚᱨ ᱠᱷᱚᱱ 25 ᱵᱚᱪᱷᱚᱨ᱾ ᱱᱚᱣᱟ 16 ᱠᱷᱚᱱ 25 ᱵᱚᱪᱷᱚᱨ ᱨᱮ ᱱᱚᱝᱠᱟᱱᱟᱜ ᱱᱚᱣᱟ ᱮᱡᱽ ᱠᱟᱱᱟ᱾ ᱱᱚᱣᱟ 16 ᱠᱷᱚᱱ 25 ᱵᱚᱪᱷᱚᱨ ᱨᱮᱜᱮ ᱟᱵᱚ ᱫᱷᱟᱹᱨᱛᱤ ᱨᱮ ᱞᱟᱹᱴᱩ ᱞᱟᱹᱴᱩ ᱵᱚᱱ ᱠᱩᱠᱢᱩᱭᱟ, ᱞᱟᱹᱴᱩ ᱞᱟᱹᱴᱩ ᱵᱚᱱ ᱦᱩᱫᱤᱥᱟ, ᱟᱨ ᱟᱭᱢᱟ ᱞᱮᱠᱟᱱᱟᱜ ᱠᱟᱹᱢᱤ ᱠᱚ ᱥᱟᱱᱟᱣᱟ᱾ ᱟᱫᱷᱚᱢᱟᱜ ᱫᱚ ᱞᱮᱠ ᱞᱮᱠᱟ ᱠᱟᱹᱢᱤ ᱠᱚ, ᱟᱨ ᱟᱫᱷᱚᱢᱟᱜ ᱫᱚ ᱵᱮᱞᱮᱠ ᱞᱮᱠᱟ ᱠᱟᱹᱢᱤ ᱠᱚ᱾ ᱛᱮᱦᱮᱧ ᱱᱚᱣᱟ ᱩᱢᱮᱨ ᱨᱮᱜᱮ ᱧᱩ ᱡᱚᱢ ᱦᱚᱸ ᱥᱟᱱᱟ ᱜᱮᱭᱟ᱾ ᱱᱚᱣᱟ ᱩᱢᱮᱨ ᱨᱮᱜᱮ ᱞᱮᱠᱢᱟᱱ ᱵᱟᱝ ᱠᱟᱱ ᱨᱮᱦᱚᱸ ᱮᱱᱰᱨᱚᱭᱮᱰ ᱞᱮᱠᱟ, ᱟᱭᱯᱷᱳᱱ ᱞᱮᱠᱟᱱᱟᱜ ᱢᱳᱵᱟᱭᱤᱞ ᱠᱚ ᱠᱤᱨᱤᱧ ᱥᱟᱱᱟᱣᱟ, ᱟᱨ ᱞᱟᱹᱴᱩ ᱞᱟᱹᱴᱩ ᱜᱟᱹᱰᱤ ᱨᱮᱦᱚᱸ ᱫᱮᱡᱚᱜ ᱥᱟᱱᱟᱣᱟ᱾ ᱢᱮᱱᱠᱷᱟᱱ ᱟᱨᱦᱚᱸ ᱯᱚᱡᱤᱴᱤᱵᱷ ᱥᱟᱭᱤᱰ ᱫᱚ ᱱᱚᱣᱟ ᱠᱟᱱᱟ, ᱱᱚᱣᱟ 16 ᱠᱷᱚᱱ 25 ᱵᱚᱪᱷᱚᱨ ᱩᱢᱮᱨ ᱨᱮᱜᱮ ᱟᱢ ᱢᱤᱫᱴᱮᱱ ᱠᱩᱠᱢᱩᱭ ᱧᱮᱞ ᱥᱟᱱᱟᱣᱟ, ᱢᱤᱫᱴᱮᱱ ᱜᱳᱞ ᱥᱮᱴᱤᱝ ᱥᱟᱱᱟᱣᱟ, ᱢᱤᱫᱴᱮᱱ ᱯᱷᱟᱭᱱᱟᱞ ᱰᱤᱥᱤᱥᱚᱱ ᱞᱟᱭᱤᱯᱷ ᱞᱟᱹᱜᱤᱫ ᱦᱤᱡᱩᱜ ᱥᱟᱱᱟᱣᱟ᱾ ᱢᱮᱱᱠᱷᱟᱱ ᱟᱥᱚᱞ ᱩᱛᱟᱹᱨ ᱤᱢᱯᱚᱨᱴᱮᱱᱴ ᱠᱟᱛᱷᱟ ᱫᱚ ᱦᱩᱭᱱᱟ, ᱱᱚᱣᱟ 16 ᱠᱷᱚᱱ 25 ᱵᱚᱪᱷᱚᱨ ᱨᱮᱭᱟᱜ ᱩᱢᱮᱨ ᱨᱮᱜᱮ ᱟᱵᱚ ᱯᱷᱤᱭᱩᱪᱟᱨ ᱵᱚᱱ ᱵᱮᱱᱟᱣᱮᱫ ᱠᱟᱱᱟ, ᱯᱷᱤᱭᱩᱪᱟᱨ ᱵᱚᱱ ᱰᱤᱥᱟᱭᱤᱰᱮᱫ ᱠᱟᱱᱟ᱾ ᱛᱮᱦᱮᱧ ᱟᱢᱮᱢ ᱧᱮᱞᱮᱫ ᱠᱟᱱ, ᱟᱢ ᱦᱚᱸ ᱱᱚᱣᱟ 16 ᱠᱷᱚᱱ 25 ᱵᱚᱪᱷᱚᱨ ᱩᱢᱮᱨ ᱨᱮ ᱠᱤ ᱛᱟᱭᱚᱢ ᱫᱟᱨᱟᱢ ᱪᱮᱫ ᱮᱢ ᱦᱩᱭᱩᱜᱼᱟ, ᱨᱮᱸᱜᱮᱡᱚᱜ ᱟᱢ ᱥᱮᱢ ᱠᱤᱥᱟᱹᱬᱚᱜᱼᱟ, ᱱᱚᱠᱨᱤᱭᱟᱢ ᱥᱮᱢ ᱪᱟᱹᱠᱨᱤᱭᱟ ᱥᱮᱢ ᱵᱮᱯᱟᱨ ᱵᱟᱹᱱᱤᱡᱟ, ᱱᱚᱣᱟ 16 ᱠᱷᱚᱱ 25 ᱵᱚᱪᱷᱚᱨ ᱩᱢᱮᱨ ᱨᱮᱜᱮ ᱚᱱᱟᱢ ᱰᱤᱥᱟᱭᱤᱰᱮᱫ ᱠᱟᱱᱟ᱾ ᱚᱱᱟ ᱠᱷᱟᱹᱛᱤᱨ ᱛᱮ ᱡᱤᱭᱚᱱ ᱨᱮᱭᱟᱜ ᱞᱟᱹᱴᱩ ᱤᱢᱯᱚᱨᱴᱮᱱᱴ ᱩᱛᱟᱹᱨ ᱩᱢᱮᱨ ᱫᱚ ᱦᱩᱭᱩᱜ ᱠᱟᱱᱟ 16 ᱠᱷᱚᱱ 25 ᱵᱚᱪᱷᱚᱨ᱾ ᱛᱮᱦᱮᱧ ᱱᱚᱣᱟ ᱩᱢᱮᱨ ᱨᱮ ᱡᱩᱫᱤ ᱡᱟᱦᱟᱱᱟᱜ ᱵᱟᱢ ᱪᱤᱠᱟ ᱞᱮᱠᱷᱟᱱ, ᱟᱢ 60 ᱵᱚᱪᱷᱚᱨ ᱩᱢᱮᱨ ᱨᱮ ᱮᱠᱮᱱ ᱠᱷᱟᱹᱞᱤᱢ ᱠᱟᱥᱛᱟᱣᱟ ᱟᱨᱮᱢ ᱦᱩᱫᱤᱥᱟ ᱡᱮ ᱤᱧ ᱠᱟᱹᱴᱤᱡ ᱚᱠᱛᱮ ᱨᱮ ᱛᱟᱦᱮᱱ, ᱫᱟᱲᱮ ᱚᱠᱛᱮ ᱨᱮ ᱛᱟᱦᱮᱱ ᱥᱚᱢᱚᱭ ᱨᱮᱜᱮ ᱱᱚᱣᱟᱧ ᱱᱚᱝᱠᱟ ᱞᱮᱠᱷᱟᱡ, ᱦᱟᱱᱟᱧ ᱦᱟᱱᱠᱟ ᱞᱮᱠᱷᱟᱡ, ᱛᱮᱦᱮᱧ ᱫᱚ ᱵᱟᱹᱧ ᱠᱟᱥᱛᱟᱣ ᱠᱚᱜᱼᱟ ᱦᱩᱱᱟᱹᱝ᱾ ᱛᱮᱦᱮᱧ ᱟᱢ ᱚᱲᱟᱜ ᱵᱮᱱᱟᱣ ᱨᱮᱭᱟᱜ ᱤᱪᱪᱷᱟ ᱛᱟᱦᱮᱱ ᱛᱟᱢ ᱠᱷᱟᱱ ᱦᱚᱸ, 60-70 ᱵᱚᱪᱷᱚᱨ ᱨᱮ ᱟᱢᱟᱜ ᱤᱪᱪᱷᱟ ᱞᱮᱠᱟ ᱚᱲᱟᱜ ᱫᱚ ᱵᱟᱢ ᱵᱮᱱᱟᱣ ᱫᱟᱲᱮᱭᱟᱜᱼᱟ᱾ ᱤᱱ ᱥᱚᱢᱚᱭ ᱚᱠᱛᱮ ᱨᱮ ᱫᱷᱚᱱ ᱫᱟᱹᱣᱞᱟᱹᱛ ᱵᱟᱝ ᱛᱟᱦᱮᱱ ᱛᱟᱢᱟ, ᱟᱢᱟᱜ ᱯᱨᱚᱯᱟᱨᱴᱤ ᱵᱟᱝ ᱛᱟᱦᱮᱱᱟ, ᱟᱢᱟᱜ ᱥᱚᱢᱯᱚᱛᱤ ᱵᱟᱝ ᱛᱟᱦᱮᱱᱟ, ᱮᱠᱮᱱ ᱚᱱᱟᱢ ᱠᱩᱠᱢᱩ ᱞᱮᱫ, ᱚᱱᱟ ᱠᱩᱠᱢᱩ ᱥᱟᱶᱛᱮ ᱟᱢᱟᱜ ᱠᱟᱥᱛᱟᱣ ᱛᱟᱦᱮᱱᱟ, ᱤᱱᱟᱹ ᱪᱷᱟᱲᱟ ᱫᱚ ᱪᱮᱫ ᱦᱚᱸ ᱵᱟᱝ ᱛᱟᱦᱮᱱᱟ᱾ ᱚᱱᱟ ᱠᱷᱟᱹᱛᱤᱨ ᱛᱮᱠᱚ ᱢᱮᱱ ᱠᱟᱣᱫᱟ ᱡᱮ 16 ᱵᱚᱪᱷᱚᱨ ᱠᱷᱚᱱ 25 ᱵᱚᱪᱷᱚᱨ ᱩᱢᱮᱨ ᱫᱚ ᱟᱹᱰᱤ ᱜᱳᱞᱰᱮᱱ ᱩᱢᱮᱨ ᱠᱟᱱᱟ᱾ ᱛᱮᱦᱮᱧ ᱱᱚᱜᱼᱚᱭ ᱱᱚᱣᱟ ᱜᱳᱞᱰᱮᱱ ᱩᱢᱮᱨ ᱱᱚᱣᱟ ᱥᱟᱡᱟᱣ ᱞᱟᱹᱜᱤᱫ ᱛᱮ, ᱱᱚᱣᱟ ᱵᱮᱱᱟᱣ ᱞᱟᱹᱜᱤᱫ ᱛᱮ ᱤᱧ ᱟᱵᱚ ᱠᱚ ᱥᱟᱢᱟᱝ ᱨᱮ ᱛᱮᱦᱮᱧ ᱢᱚᱬᱮ ᱜᱚᱴᱮᱡ ᱚᱱᱠᱟᱱᱟᱜ ᱯᱚᱭᱮᱱᱴ ᱤᱧ ᱟᱹᱜᱩ ᱠᱟᱫᱟ, ᱚᱠᱟᱴᱟᱜ ᱯᱚᱭᱮᱱᱴ ᱥᱮᱫ ᱞᱮᱠᱟᱛᱮ ᱟᱵᱚ ᱵᱚᱱ ᱪᱟᱞᱟᱣ ᱞᱮᱱᱠᱷᱟᱱ ᱡᱟᱹᱨᱩᱲ ᱜᱮ ᱟᱵᱚ ᱦᱟᱯᱮᱱ ᱫᱤᱱ ᱨᱮ ᱦᱟᱲᱟᱢᱚᱜ ᱚᱠᱛᱮ ᱨᱮ, ᱵᱟᱝ ᱠᱟᱹᱢᱤ ᱫᱟᱲᱮᱭᱟᱜ ᱚᱠᱛᱮ ᱠᱚᱨᱮ ᱟᱵᱚ ᱱᱚᱝᱠᱟᱱᱟᱜ ᱚᱵᱚᱥᱛᱷᱟ ᱵᱟᱝ ᱦᱩᱭᱩᱜ ᱛᱟᱵᱚᱱᱟ ᱡᱮ ᱵᱤᱞᱰᱤᱝ ᱤᱧ ᱵᱮᱱᱟᱣ ᱤᱧ ᱢᱮᱱ ᱞᱮᱫᱟ, ᱵᱟᱹᱧ ᱵᱮᱱᱟᱣ ᱫᱟᱲᱮᱭᱟᱫᱟ, ᱜᱤᱫᱽᱨᱟᱹ ᱠᱚ ᱞᱟᱹᱜᱤᱫ ᱥᱚᱢᱯᱚᱛᱤ ᱫᱚᱦᱚ ᱦᱚᱴᱚ ᱠᱟᱜ ᱤᱧ ᱢᱮᱱ ᱞᱮᱫᱟ, ᱵᱟᱹᱧ ᱫᱚᱦᱚ ᱦᱚᱴᱚ ᱫᱟᱲᱮᱭᱟᱫᱟ, ᱜᱤᱫᱽᱨᱟᱹ ᱠᱚ ᱞᱟᱹᱜᱤᱫ ᱵᱮᱯᱟᱨ ᱵᱟᱹᱱᱤᱡᱽ ᱵᱮᱱᱟᱣ ᱦᱚᱴᱚ ᱠᱟᱜ ᱤᱧ ᱢᱮᱱ ᱞᱮᱫᱟ, ᱵᱟᱝ ᱦᱩᱭ ᱞᱮᱱ ᱛᱤᱧᱟᱹ᱾ ᱢᱮᱱᱠᱷᱟᱱ ᱚᱱᱠᱟᱱᱟᱜ ᱢᱚᱬᱮ ᱜᱚᱴᱮᱡ ᱯᱚᱭᱮᱱᱴ ᱛᱮᱦᱮᱧ ᱟᱵᱚ ᱠᱚ ᱥᱟᱢᱟᱝ ᱨᱮᱧ ᱟᱹᱜᱩ ᱠᱟᱫᱟ᱾ ᱚᱱᱟ ᱠᱚ ᱯᱚᱭᱮᱱᱴ ᱠᱷᱚᱱ ᱯᱟᱹᱦᱤᱞ ᱜᱮ ᱦᱩᱭᱩᱜ ᱠᱟᱱᱟ, ᱟᱵᱚᱣᱟᱜ ᱡᱤᱭᱚᱱ ᱨᱮᱭᱟᱜ ᱰᱟᱦᱟᱨ ᱟᱵᱚ ᱛᱮᱜᱮ ᱵᱮᱱᱟᱣ ᱦᱩᱭᱩᱜᱼᱟ᱾ ᱟᱵᱚᱣᱟᱜ ᱡᱤᱭᱚᱱ ᱨᱮᱭᱟᱜ ᱰᱟᱦᱟᱨ ᱟᱵᱚ ᱛᱮᱜᱮ ᱵᱮᱱᱟᱣ ᱦᱩᱭᱩᱜᱼᱟ, ᱠᱟᱨᱚᱱ ᱱᱚᱣᱟ ᱚᱱᱠᱟᱱᱟᱜ ᱩᱢᱮᱨ ᱠᱟᱱᱟ, ᱚᱠᱟᱴᱟᱜ ᱩᱢᱮᱨ ᱨᱮᱫᱚ ᱟᱢ ᱟᱢᱟᱜ ᱜᱳᱞᱮᱢ ᱥᱮᱴ ᱮᱫ ᱛᱟᱢᱟ, ᱟᱢ ᱢᱤᱫᱴᱮᱱ ᱰᱤᱥᱤᱥᱚᱱᱮᱢ ᱦᱟᱛᱟᱣ ᱫᱟᱲᱮᱭᱟᱜᱼᱟ, ᱟᱨ ᱤᱱᱟᱹ ᱥᱟᱶ ᱥᱟᱶᱛᱮ ᱟᱢᱟᱜ ᱠᱮᱨᱤᱭᱟᱨ ᱨᱮᱭᱟᱜ ᱠᱟᱛᱷᱟ ᱦᱚᱸᱢ ᱦᱩᱫᱤᱥ ᱫᱟᱲᱮᱭᱟᱜᱼᱟ᱾ ᱚᱱᱟ ᱠᱷᱟᱹᱛᱤᱨ ᱛᱮ ᱟᱢᱟᱜ ᱰᱟᱦᱟᱨ ᱟᱢ ᱛᱮ ᱵᱮᱱᱟᱣ ᱦᱩᱭᱩᱜ ᱛᱟᱢᱟ᱾ ᱡᱮᱦᱮᱛᱩ ᱤᱢᱯᱚᱨᱴᱮᱱᱴ ᱫᱚ ᱚᱱᱠᱟ ᱫᱚ ᱵᱟᱝ ᱠᱟᱱᱟ ᱡᱮ ᱦᱚᱲ ᱠᱚ ᱪᱟᱞᱟᱜ ᱠᱟᱱ ᱚᱱᱠᱟᱱᱟᱜ ᱰᱟᱦᱟᱨ ᱜᱮ ᱟᱢᱮᱢ ᱵᱮᱱᱟᱣ᱾ ᱜᱟᱫᱮᱞ ᱦᱚᱲ ᱛᱟᱞᱟᱛᱮ ᱪᱟᱞᱟᱜ ᱰᱟᱦᱟᱨ ᱫᱚ ᱟᱞᱚᱢ ᱵᱮᱱᱟᱣᱟ᱾ ᱦᱩᱭ ᱫᱟᱲᱮᱭᱟᱜᱼᱟ ᱩᱱᱠᱩ ᱜᱟᱫᱮᱞ ᱦᱚᱲ ᱥᱟᱶ ᱛᱟᱦᱮᱸ ᱠᱟᱛᱮ ᱟᱢ ᱩᱱᱠᱩ ᱜᱟᱫᱮᱞ ᱦᱚᱲ ᱛᱟᱞᱟ ᱠᱷᱚᱱ ᱮᱢ ᱟᱫ ᱦᱚᱸᱢ ᱦᱩᱭ ᱫᱟᱲᱮᱭᱟᱜᱼᱟ᱾ ᱚᱱᱟᱛᱮ ᱵᱷᱤᱡᱚᱱ ᱟᱢᱟᱜ ᱠᱟᱱᱟ, ᱪᱟᱞᱟᱣ ᱦᱚᱸ ᱟᱢᱜᱮᱢ ᱪᱟᱞᱟᱜᱼᱟ, ᱚᱱᱟᱛᱮ ᱰᱟᱦᱟᱨ ᱦᱚᱸ ᱟᱢᱜᱮ ᱵᱮᱱᱟᱣ ᱦᱩᱭᱩᱜ ᱛᱟᱢᱟ᱾ ᱚᱱᱟ ᱠᱷᱟᱹᱛᱤᱨ ᱛᱮ ᱚᱱᱟ ᱰᱟᱦᱟᱨ ᱥᱮ ᱵᱷᱤᱡᱚᱱ ᱟᱢᱜᱮ ᱵᱮᱱᱟᱣ ᱢᱮ, ᱥᱮ ᱰᱟᱦᱟᱨ ᱟᱢᱜᱮ ᱛᱚᱭᱱᱟᱛ ᱢᱮ᱾ ᱟᱢ ᱱᱚᱣᱟ ᱰᱟᱦᱟᱨ ᱵᱮᱱᱟᱣ ᱨᱮ ᱟᱭᱢᱟ ᱦᱚᱲ ᱠᱚ ᱥᱟᱡᱮᱥᱴ ᱫᱟᱲᱮᱭᱟᱢᱟ, ᱟᱭᱢᱟ ᱦᱚᱲ ᱠᱚ ᱜᱚᱲᱚ, ᱦᱩᱫᱤᱥ ᱠᱚ, ᱜᱚᱲᱚ ᱠᱚ ᱮᱢ ᱫᱟᱲᱮᱭᱟᱢᱟ, ᱢᱮᱱᱠᱷᱟᱱ ᱥᱚᱸᱜᱮ ᱨᱮᱫᱚ ᱟᱹᱰᱤ ᱠᱚᱢ ᱦᱚᱲ ᱜᱮᱠᱚ ᱛᱟᱦᱮᱱᱟ᱾ ᱚᱱᱟᱛᱮ ᱥᱩᱱᱳ ᱥᱟᱵᱠᱟ ᱠᱟᱨᱳ ᱫᱤᱞ ᱠᱟ᱾ ᱤᱱᱟᱹ ᱫᱚᱥᱟᱨ ᱠᱟᱛᱷᱟ ᱫᱚ ᱦᱩᱭᱩᱜ ᱠᱟᱱᱟ ᱯᱷᱟᱞᱛᱩ ᱠᱟᱛᱷᱟ᱾ ᱱᱚᱣᱟ ᱩᱢᱮᱨ ᱨᱮ, ᱮᱱᱟᱱᱚᱜ ᱤᱧ ᱢᱮᱱ ᱠᱮᱫ ᱞᱮᱠᱟ, ᱱᱚᱣᱟ 16 ᱠᱷᱚᱱ 25 ᱵᱚᱪᱷᱚᱨ ᱩᱢᱮᱨ ᱫᱚ ᱱᱚᱝᱠᱟᱱ ᱩᱢᱮᱨ ᱠᱟᱱᱟ, ᱱᱚᱣᱟ ᱨᱮᱫᱚ ᱢᱚᱡᱟᱜ ᱦᱚᱸ ᱠᱟᱹᱢᱤ ᱥᱟᱱᱟᱣᱟ ᱟᱨ ᱵᱟᱹᱲᱤᱡᱟᱜ ᱦᱚᱸ ᱠᱟᱹᱢᱤ ᱥᱟᱱᱟᱣᱟ᱾ ᱧᱩ ᱵᱩᱞ ᱞᱟᱜᱟᱜ ᱦᱚᱸ ᱥᱟᱱᱟᱣᱟ, ᱠᱟᱹᱢᱤ ᱫᱤᱥᱚᱢ ᱪᱟᱞᱟᱜ ᱞᱟᱜᱟᱜ ᱦᱚᱸ ᱥᱟᱱᱟᱣᱟ, ᱟᱨ ᱥᱚᱢᱚᱭ ᱥᱚᱢᱚᱭ ᱨᱮ ᱵᱟᱯᱞᱟ ᱜᱚᱫᱚᱜ ᱦᱚᱸ ᱥᱟᱱᱟᱣᱟ᱾ ᱢᱮᱱᱠᱷᱟᱱ ᱱᱚᱣᱟ ᱠᱚ ᱯᱷᱟᱹᱞᱛᱩ ᱠᱟᱛᱷᱟ ᱵᱟᱝ ᱪᱤᱱᱛᱟᱹ ᱠᱟᱛᱮ, ᱚᱠᱚᱭᱴᱟᱜ ᱪᱚᱭ ᱢᱮᱛᱟᱜ ᱢᱮᱭᱟ ᱩᱢᱮᱨ ᱪᱟᱞᱟᱜ ᱠᱟᱱ ᱛᱟᱢᱟ, ᱚᱠᱚᱭᱴᱟᱜ ᱪᱚᱭ ᱢᱮᱛᱟᱜ ᱢᱮᱭᱟ ᱡᱤᱵᱚᱱ ᱨᱮ ᱟᱢ ᱫᱚ ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱱᱚᱜᱼᱚᱭ ᱱᱚᱣᱟ ᱠᱚ ᱯᱷᱟᱹᱞᱛᱩ ᱠᱟᱛᱷᱟ ᱥᱟᱵ ᱫᱚᱦᱚ ᱠᱟᱛᱮ ᱱᱤᱡᱮᱨᱟᱜ ᱠᱩᱠᱢᱩ ᱥᱮ ᱱᱤᱡᱮᱨᱟᱜ ᱱᱚᱣᱟ ᱫᱟᱢᱟᱱ ᱡᱤᱭᱚᱱ ᱵᱟᱝ ᱱᱚᱥᱴᱚᱭ ᱦᱩᱭᱩᱜᱼᱟ᱾ ᱚᱱᱟ ᱠᱷᱟᱹᱛᱤᱨ ᱛᱮ ᱚᱱᱟ ᱯᱷᱟᱹᱞᱛᱩ ᱠᱟᱛᱷᱟ ᱠᱷᱚᱱ ᱥᱚᱵ ᱥᱚᱢᱚᱭ ᱥᱟᱦᱟ ᱠᱟᱭ ᱛᱟᱦᱮᱱ ᱦᱩᱭᱩᱜᱼᱟ᱾ ᱟᱨ ᱤᱱᱟᱹ ᱥᱟᱶ ᱥᱟᱶ ᱫᱚᱥᱟᱨ ᱠᱟᱛᱷᱟ ᱫᱚ ᱦᱩᱭᱱᱟ, ᱱᱚᱣᱟ ᱫᱚ ᱤᱱᱟᱹᱜ ᱤᱢᱯᱚᱨᱴᱮᱱᱴ ᱯᱤᱨᱤᱭᱚᱰᱥ ᱠᱟᱱᱟ᱾ ᱱᱚᱣᱟ ᱡᱩᱫᱤ ᱟᱢᱮᱢ ᱥᱟᱵ ᱧᱟᱢ ᱞᱮᱠᱷᱟᱡ, ᱱᱚᱣᱟ ᱡᱩᱫᱤ ᱟᱢᱮᱢ ᱵᱩᱡᱷᱟᱹᱣ ᱧᱟᱢ ᱞᱮᱠᱷᱟᱱ, ᱟᱢ ᱫᱚ ᱥᱟᱹᱨᱤᱜᱮ ᱛᱟᱭᱚᱢ ᱫᱟᱨᱟᱢ ᱩᱢᱮᱨ ᱪᱮᱫ ᱦᱚᱸ ᱦᱟᱨᱚᱱ ᱠᱚᱥᱴᱚ ᱵᱟᱝ ᱦᱩᱭᱩᱜ ᱛᱟᱢᱟ᱾ ᱚᱱᱟᱛᱮ ᱛᱷᱟᱨᱰ ᱟᱜ ᱯᱚᱭᱮᱱᱴ ᱫᱚ ᱦᱩᱭᱱᱟ ᱤᱱᱵᱷᱮᱥᱴᱢᱮᱱᱴ᱾ ᱱᱚᱜᱼᱚᱭ ᱱᱚᱣᱟ ᱩᱢᱮᱨ ᱨᱮᱜᱮ ᱤᱱᱵᱷᱮᱥᱴᱢᱮᱱᱴ ᱪᱮᱫ ᱨᱮᱭᱟᱜ ᱥᱚᱢᱚᱭ ᱠᱟᱱᱟ᱾ Money investment, time investment and ᱦᱩᱫᱤᱥ ᱤᱱᱵᱷᱮᱥᱴᱢᱮᱱᱴ᱾ ᱱᱚᱣᱟ ᱤᱱᱵᱷᱮᱥᱴᱢᱮᱱᱴ, ᱢᱟᱱᱤ ᱤᱱᱵᱷᱮᱥᱴᱢᱮᱱᱴ ᱨᱮᱵᱚᱱ ᱢᱮᱱ ᱞᱮᱠᱷᱟᱱ, ᱛᱮᱦᱮᱧ ᱟᱢ ᱱᱚᱣᱟ ᱩᱢᱮᱨ ᱠᱷᱚᱱ ᱜᱮ ᱡᱮᱦᱮᱛᱩ ᱥᱠᱚᱞᱟᱨᱥᱤᱯ ᱠᱚ ᱧᱟᱢᱚᱜᱼᱟ, ᱤᱱᱟᱹ ᱠᱟᱛᱮ ᱦᱟᱱᱛᱮ ᱱᱟᱛᱮ ᱢᱤᱫ ᱵᱟᱨ ᱪᱮᱫ ᱠᱚᱪᱚ ᱠᱟᱹᱢᱤ ᱞᱮᱠᱷᱟᱱ ᱦᱚᱸ ᱯᱚᱭᱥᱟ ᱠᱚ ᱧᱟᱢᱚᱜᱼᱟ, ᱯᱚᱠᱮᱴ ᱢᱟᱱᱤ ᱠᱚᱦᱚᱸ ᱛᱟᱦᱮᱱᱟ᱾ ᱚᱱᱟ ᱠᱷᱟᱹᱛᱤᱨ ᱛᱮ post office banking system, small LIC system, mutual fund, ᱤᱱᱟᱹ ᱠᱟᱛᱮ ᱵᱚᱱᱫᱷᱚᱠ ᱥᱮ ᱢᱚᱨᱜᱮᱡᱽ, ᱡᱟᱭᱜᱟ ᱜᱮ ᱦᱳᱠ, ᱡᱩᱢᱤ ᱜᱮ ᱦᱳᱠ, ᱯᱩᱠᱷᱨᱤ ᱜᱮ ᱦᱳᱠ, ᱱᱚᱣᱟ ᱤᱱᱵᱷᱮᱥᱴᱢᱮᱱᱴ ᱨᱮ ᱟᱵᱚ ᱤᱱᱵᱷᱮᱥᱴᱚᱜ ᱦᱩᱭᱩᱜᱼᱟ᱾ ᱤᱱᱟᱹ ᱥᱟᱶ ᱥᱟᱶᱛᱮ ᱢᱤᱫᱴᱮᱱ ᱢᱚᱡᱽ ᱥᱮ ᱦᱚᱯᱚᱱ ᱧᱚᱜ ᱵᱤᱡᱽᱱᱮᱥ ᱟᱹᱰᱤ ᱤᱢᱯᱚᱨᱴᱮᱱᱴ ᱜᱮᱭᱟ᱾ ᱪᱟᱦᱮ ᱯᱩᱠᱷᱨᱤ ᱨᱮ ᱦᱟᱹᱠᱩ ᱫᱚᱦᱚ ᱜᱮ ᱦᱳᱠ, ᱪᱟᱦᱮ ᱯᱤᱜᱟᱨᱤ ᱯᱷᱟᱨᱢ ᱜᱮ ᱦᱳᱠ, ᱥᱮ ᱱᱤᱛᱚᱜ ᱢᱟ ᱰᱤᱡᱤᱴᱟᱞ ᱢᱟᱨᱠᱮᱴᱤᱝ ᱜᱮ ᱦᱳᱠ, ᱡᱚᱛᱚ ᱚᱱᱞᱟᱭᱤᱱ ᱵᱤᱥᱚᱭ ᱛᱮ ᱡᱚᱛᱚ ᱦᱚᱲ ᱵᱚᱱ ᱵᱟᱰᱟᱭ ᱜᱮᱭᱟ᱾ ᱤᱱᱟᱹ ᱠᱟᱛᱮ ᱢᱩᱪᱟᱹᱫ ᱨᱮ ᱵᱤᱥᱚᱭ ᱫᱚ ᱦᱩᱭᱱᱟ ᱟᱹᱰᱤ ᱤᱢᱯᱚᱨᱴᱮᱱᱴ ᱵᱤᱥᱚᱭ᱾ ᱚᱱᱟ ᱵᱤᱥᱚᱭ ᱰᱷᱮᱨ ᱦᱚᱲ ᱜᱮ ᱵᱟᱠᱚ ᱫᱟᱲᱮᱭᱟᱜ ᱠᱷᱟᱹᱛᱤᱨ ᱛᱮ ᱟᱭᱢᱟ ᱥᱟᱠᱥᱮᱥ ᱥᱴᱳᱨᱤ ᱜᱮ ᱪᱩᱠᱩ ᱜᱮ ᱛᱟᱦᱮᱱ ᱠᱟᱱᱟ᱾ ᱚᱱᱟ ᱢᱚᱬᱮᱭᱟᱜ ᱱᱚᱢᱵᱚᱨ ᱯᱚᱭᱮᱱᱴ ᱫᱚ ᱦᱩᱭᱱᱟ ᱨᱤᱠᱥ᱾ ᱢᱤᱫ ᱫᱚᱢ ᱨᱤᱠᱥ ᱵᱟᱢ ᱦᱟᱛᱟᱣ ᱞᱮᱠᱷᱟᱱ ᱥᱟᱨᱟ ᱡᱤᱱᱫᱮᱜᱤ ᱨᱤᱠᱥ ᱦᱟᱛᱟᱣ ᱠᱟᱛᱮ ᱜᱮ ᱛᱟᱦᱮᱱ ᱦᱩᱭᱩᱜ ᱛᱟᱢᱟ᱾ ᱚᱱᱟ ᱫᱚ ᱞᱟᱹᱴᱩ ᱞᱟᱹᱴᱩ ᱦᱚᱲ ᱠᱚ ᱨᱚᱲ ᱟᱹᱜᱩ ᱠᱟᱫᱟ᱾ ᱢᱤᱫ ᱫᱚᱢ ᱨᱤᱠᱥ ᱵᱟᱢ ᱦᱟᱛᱟᱣ ᱞᱮᱠᱷᱟᱱ ᱥᱟᱨᱟ ᱡᱤᱱᱫᱮᱜᱤ ᱨᱤᱠᱥ ᱦᱟᱛᱟᱣ ᱛᱮᱜᱮ ᱛᱟᱦᱮᱱ ᱦᱩᱭᱩᱜ ᱛᱟᱢᱟ᱾ ᱱᱚᱜᱼᱚᱭ ᱱᱚᱣᱟ ᱨᱤᱠᱥ ᱮᱢ ᱦᱟᱛᱟᱣ ᱞᱮᱠᱷᱟᱱ ᱵᱟᱨᱭᱟ ᱥᱟᱯᱳᱨᱴ ᱟᱢ ᱡᱟᱦᱟᱸ ᱞᱮᱠᱟ ᱨᱮᱦᱚᱸᱢ ᱧᱟᱢᱟ᱾ ᱚᱱᱟ ᱫᱚ ᱟᱵᱚᱣᱟᱜ ᱡᱤᱵᱚᱱ ᱨᱮ ᱛᱮᱦᱮᱧ ᱡᱩᱫᱤ ᱟᱵᱚ ᱱᱩᱠᱩ ᱴᱤᱱ ᱮᱡᱟᱨ ᱥᱮ ᱟᱯ ᱴᱩ 25 ᱮᱡᱽ ᱨᱮᱱ ᱵᱟᱵᱚᱱ ᱨᱤᱜᱽᱨᱮᱴ, ᱵᱟᱵᱚᱱ ᱮᱦᱥᱟᱥ ᱠᱟᱜ ᱠᱷᱟᱱ, ᱛᱟᱭᱚᱢ ᱛᱮᱦᱚᱸ ᱵᱚᱱ ᱮᱦᱥᱟᱥᱟ᱾ ᱵᱟᱨ ᱦᱚᱲ ᱱᱚᱣᱟ ᱨᱤᱠᱥ ᱦᱟᱛᱟᱣ ᱨᱮ ᱟᱹᱰᱤ ᱨᱟᱸᱜᱟᱣ ᱠᱤᱱ ᱜᱚᱲᱚᱜᱼᱟ᱾ ᱢᱤᱫ ᱦᱚᱲ ᱫᱚᱭ ᱜᱚᱲᱚᱜᱼᱟ ᱥᱤᱪᱩᱭᱮᱥᱚᱱ, ᱯᱚᱨᱤᱥᱛᱷᱤᱛᱤ, ᱩᱱᱤ ᱟᱢ ᱚᱱᱟ ᱨᱤᱠᱥ ᱦᱟᱛᱟᱣ ᱞᱟᱹᱜᱤᱫ ᱥᱟᱦᱚᱥᱮ ᱮᱢᱟᱢᱟ᱾ ᱟᱨ ᱫᱚᱥᱟᱨᱤᱡ ᱨᱤᱠᱥ ᱨᱮ ᱜᱚᱲᱚᱭᱤᱡ ᱫᱚ ᱦᱩᱭᱩᱜ ᱠᱟᱱᱟ ᱪᱚᱴ ᱨᱮᱱ, ᱚᱠᱚᱭᱴᱟᱜ ᱴᱷᱮᱱ ᱟᱵᱚ ᱵᱚᱱ ᱯᱟᱹᱛᱭᱟᱹᱜ ᱠᱟᱱ ᱥᱮᱵᱚᱱ ᱵᱤᱥᱣᱟᱹᱥᱚᱜ ᱠᱟᱱ, ᱱᱩᱠᱤᱱ ᱵᱟᱱᱟ ᱦᱚᱲ ᱱᱚᱣᱟ ᱨᱤᱠᱥ ᱦᱟᱛᱟᱣ ᱨᱮᱠᱤᱱ ᱜᱚᱲᱚᱜᱼᱟ᱾ ᱚᱱᱟ ᱠᱷᱟᱹᱛᱤᱨ ᱛᱮ ᱩᱢᱮᱨ ᱛᱟᱦᱮᱱ ᱚᱠᱛᱮ ᱨᱮᱜᱮ ᱨᱤᱠᱥ ᱦᱟᱛᱟᱣ ᱦᱩᱭᱩᱜᱼᱟ᱾ ᱩᱢᱮᱨ ᱛᱟᱦᱮᱱ ᱚᱠᱛᱮ ᱨᱮᱜᱮ ᱡᱟᱦᱟᱸᱴᱟᱜ ᱰᱤᱥᱤᱥᱚᱱ ᱨᱮ ᱦᱟᱛᱟᱣ ᱥᱚᱢᱚᱭ ᱦᱚᱸ ᱨᱤᱠᱥ ᱦᱟᱛᱟᱣ ᱦᱩᱭᱩᱜᱼᱟ, ᱜᱳᱞ ᱥᱮᱴ ᱥᱚᱢᱚᱭ ᱦᱚᱸ ᱨᱤᱠᱥ ᱦᱟᱛᱟᱣ ᱦᱩᱭᱩᱜᱼᱟ, ᱠᱮᱨᱤᱭᱟᱨ ᱨᱮᱭᱟᱜ ᱥᱚᱢᱚᱭ ᱦᱚᱸ ᱨᱤᱠᱥ ᱦᱟᱛᱟᱣ ᱦᱩᱭᱩᱜᱼᱟ᱾ ᱛᱮᱦᱮᱧ ᱱᱚᱣᱟ ᱢᱚᱬᱮ ᱜᱚᱴᱮᱡ ᱯᱚᱭᱮᱱᱴ ᱟᱨ ᱢᱤᱫ ᱫᱚᱢ ᱵᱚᱱ ᱟᱸᱡᱚᱢᱟ᱾ ᱢᱤᱫᱴᱮᱱ ᱫᱚ ᱦᱩᱭᱱᱟ ᱟᱢᱟᱜ ᱥᱟᱹᱦᱤ ᱰᱟᱦᱟᱨ, ᱢᱤᱫᱴᱮᱱ ᱰᱟᱦᱟᱨ ᱟᱢ ᱴᱷᱤᱠ ᱦᱩᱭᱩᱜ ᱛᱟᱢᱟ᱾ ᱫᱚᱥᱟᱨ ᱫᱚ ᱦᱩᱭᱱᱟ ᱯᱷᱟᱹᱞᱛᱩ ᱠᱟᱛᱷᱟ ᱥᱮ ᱯᱷᱟᱹᱞᱛᱩ ᱥᱚᱢᱚᱭ ᱯᱷᱟᱹᱞᱛᱩ ᱠᱟᱹᱢᱤ ᱛᱩᱞᱩᱡ ᱵᱟᱝ ᱛᱟᱦᱮᱱ ᱦᱩᱭᱩᱜᱼᱟ᱾ ᱛᱮᱥᱟᱨᱟᱜ ᱫᱚ ᱦᱩᱭᱱᱟ ᱤᱱᱵᱷᱮᱥᱴᱢᱮᱱᱴ᱾ ᱯᱩᱱᱟᱜ ᱫᱚ ᱦᱩᱭᱱᱟ ᱢᱤᱫᱴᱮᱱ ᱥᱢᱚᱞ ᱵᱤᱡᱽᱱᱮᱥ, ᱟᱨ ᱢᱚᱬᱮᱭᱟᱜ ᱫᱚ ᱦᱩᱭᱱᱟ ᱨᱤᱠᱥ᱾ ᱱᱚᱜᱼᱚᱭ ᱱᱟ ᱢᱚᱬᱮ ᱜᱚᱴᱮᱡ ᱠᱟᱹᱢᱤ ᱡᱩᱫᱤ ᱟᱵᱚ ᱵᱚᱱ ᱠᱟᱹᱢᱤ ᱞᱮᱠᱷᱟᱱ, ᱛᱟᱭᱚᱢ ᱫᱟᱨᱟᱢ ᱫᱤᱱ ᱨᱮ, ᱵᱟᱝ ᱫᱚ ᱨᱤᱴᱟᱭᱟᱨᱢᱮᱱᱴ ᱚᱠᱛᱮ ᱨᱮ, ᱵᱟᱝ ᱫᱚ 60 ᱵᱚᱪᱷᱚᱨ ᱛᱟᱭᱚᱢ, ᱡᱟᱦᱟᱱ ᱚᱱᱠᱟᱱ ᱨᱤᱜᱽᱨᱮᱴ ᱥᱮ ᱠᱟᱥᱛᱟᱣ ᱫᱚ ᱵᱟᱝ ᱦᱮᱡ ᱵᱚᱱᱟ ᱡᱮ ᱤᱧ ᱱᱚᱣᱟ ᱵᱟᱹᱧ ᱱᱟᱠᱟᱞ ᱫᱟ, ᱦᱟᱱᱟ ᱵᱟᱹᱧ ᱱᱟᱠᱟᱞ ᱫᱟ᱾ ᱢᱤᱫᱴᱮᱱ ᱢᱚᱡᱽ ᱚᱲᱟᱜ ᱦᱩᱭᱩᱜᱼᱟ, ᱵᱮᱝᱠ ᱵᱮᱞᱮᱱᱥ ᱦᱩᱭᱩᱜᱼᱟ, ᱯᱨᱚᱯᱟᱨᱴᱤ ᱦᱚᱸ ᱦᱩᱭᱩᱜ ᱛᱟᱢᱟ, ᱟᱢᱨᱮᱱ ᱜᱤᱫᱽᱨᱟᱹ ᱠᱚᱦᱚᱸ ᱢᱚᱡᱽ ᱮᱢ ᱥᱮᱴᱮᱞ ᱫᱟᱲᱮᱭᱟᱠᱚᱣᱟ᱾ ᱚᱱᱟ ᱠᱷᱟᱹᱛᱤᱨ ᱛᱮ ᱥᱟᱱᱟᱢ 14 ᱠᱷᱚᱱ 25 ᱮᱡᱽ ᱨᱮᱱ ᱥᱟᱱᱟᱢ ᱭᱩᱛᱷᱥ ᱠᱚ ᱱᱚᱣᱟ ᱵᱚᱱ ᱟᱸᱡᱚᱢ ᱞᱮᱠᱷᱟᱱ ᱟᱵᱚᱨᱮᱱ ᱜᱟᱛᱮ ᱠᱚ ᱥᱟᱱᱟᱢ ᱠᱚᱵᱚᱱ ᱥᱮᱭᱟᱨ ᱠᱚᱢᱟ ᱟᱨ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ, ᱛᱟᱠᱤ ᱡᱟᱹᱥᱛᱤ ᱠᱮ ᱡᱟᱹᱥᱛᱤ ᱱᱚᱝᱠᱟ ᱢᱚᱡᱽ ᱵᱷᱤᱰᱤᱭᱳ ᱵᱚᱱ ᱧᱟᱢ ᱤᱫᱤ ᱫᱟᱲᱮᱭᱟᱜ᱾ ᱡᱚᱦᱟᱨ᱾